ᱜᱟᱛᱮ ᱠᱚ, ᱱᱚᱣᱟ ᱯᱮ ᱧᱮᱞᱮᱫ ᱠᱟᱱ ᱥᱠᱨᱤᱱ ᱨᱮ, ᱡᱟᱦᱟᱸ ᱫᱚ ᱠᱟᱜᱚᱡᱽ ᱥᱟᱠᱟᱢ ᱥᱮ ᱢᱮᱛᱟᱜ ᱢᱮ ᱱᱚᱣᱟ ᱫᱚ ᱪᱤᱴᱷᱤ ᱥᱟᱠᱟᱢ, ᱱᱚᱣᱟ ᱥᱠᱨᱤᱱ ᱨᱮᱯᱮ ᱧᱮᱞ ᱧᱟᱢᱮᱫ ᱠᱟᱱ, ᱛᱚ ᱱᱚᱣᱟ ᱫᱚ ᱠᱟᱜᱚᱡᱽ ᱥᱟᱠᱟᱢ ᱦᱚᱸ ᱵᱟᱝ ᱠᱟᱱᱟ ᱟᱨ ᱪᱤᱴᱷᱤ ᱥᱟᱠᱟᱢ ᱦᱚᱸ ᱵᱟᱝ ᱠᱟᱱᱟ᱾ ᱛᱚ ᱜᱟᱛᱮ ᱠᱚ, ᱱᱚᱣᱟ ᱫᱚ ᱠᱟᱱᱟ ᱰᱷᱟᱹᱨᱣᱟᱹᱜ ᱥᱟᱠᱟᱢ᱾ ᱟᱨ ᱱᱚᱣᱟ ᱰᱷᱟᱹᱨᱣᱟᱹᱜ ᱥᱟᱠᱟᱢ ᱫᱚ ᱟᱵᱚ ᱱᱚᱣᱟ ᱥᱳᱥᱟᱞ ᱢᱤᱰᱤᱭᱟ ᱨᱮᱠᱚ ᱯᱟᱥᱱᱟᱣ ᱟᱠᱟᱫ ᱛᱟᱵᱚᱱᱟ᱾ ᱟᱨ ᱱᱚᱣᱟ ᱰᱷᱟᱹᱨᱣᱟᱹᱜ ᱥᱟᱠᱟᱢ ᱡᱟᱦᱟᱸ ᱠᱚ ᱵᱮᱱᱟᱣ ᱟᱠᱟᱫ, ᱚᱱᱟ ᱫᱚ ᱦᱩᱭᱩᱜ ᱠᱟᱱᱟ ᱡᱟᱢᱛᱟᱲᱟ ᱡᱮᱞᱟ ᱨᱮᱭᱟᱜ ᱢᱮᱛᱟᱜ ᱢᱮ ᱵᱟᱜᱽᱫᱷᱟᱨᱟ ᱟᱛᱳ, ᱡᱟᱦᱟᱸ ᱫᱚ ᱥᱩᱨᱮᱥ ᱢᱩᱨᱢᱩ ᱛᱟᱠᱚ ᱟᱛᱳ ᱠᱟᱱᱟ᱾ ᱟᱨ ᱡᱟᱦᱟᱸ ᱫᱚ ᱥᱩᱨᱮᱥ ᱢᱩᱨᱢᱩ ᱛᱟᱠᱚ ᱟᱛᱳ ᱠᱷᱚᱱ ᱜᱮ ᱱᱚᱣᱟ ᱰᱷᱟᱹᱨᱣᱟᱹᱜ ᱥᱟᱠᱟᱢ ᱠᱚ ᱟᱵᱚ ᱠᱚ ᱛᱟᱞᱟ ᱨᱮᱠᱚ ᱟᱹᱜᱩ ᱥᱚᱫᱚᱨ ᱠᱟᱫᱟ᱾ ᱛᱚ ᱜᱟᱛᱮ ᱠᱚ, ᱱᱚᱣᱟ ᱵᱷᱤᱰᱤᱭᱳ ᱨᱮᱵᱚᱱ ᱵᱟᱰᱟᱭ ᱠᱟᱱ, ᱱᱚᱣᱟ ᱰᱷᱟᱹᱨᱣᱟᱹᱜ ᱥᱟᱠᱟᱢ ᱟᱵᱚ ᱠᱚ ᱛᱟᱞᱟ ᱨᱮ ᱪᱮᱫᱟᱜ ᱠᱚ ᱟᱹᱜᱩ ᱥᱚᱫᱚᱨ ᱠᱟᱫᱟ ᱟᱨ ᱪᱮᱫ ᱢᱟᱱᱮ ᱠᱟᱱᱟ ᱟᱨ ᱪᱮᱫ ᱠᱟᱛᱷᱟ ᱠᱟᱱᱟ᱾ ᱛᱚ ᱜᱟᱛᱮ ᱠᱚ, ᱱᱚᱣᱟ ᱵᱷᱤᱰᱤᱭᱳ ᱨᱮ ᱵᱚᱱ ᱡᱟᱢᱛᱟᱲᱟ ᱡᱮᱞᱟ ᱨᱮᱭᱟᱜ ᱵᱟᱜᱽᱫᱷᱟᱨᱟ ᱟᱛᱳ ᱠᱟᱱ, ᱡᱟᱦᱟᱸ ᱫᱚ ᱥᱩᱨᱮᱥ ᱢᱩᱨᱢᱩ ᱛᱟᱠᱚ ᱟᱛᱳ ᱠᱟᱱ, ᱟᱨ ᱚᱱᱟ ᱵᱟᱜᱽᱫᱷᱟᱨᱟ ᱟᱛᱳ ᱠᱷᱚᱱ ᱜᱮ ᱱᱚᱣᱟ ᱰᱷᱟᱹᱨᱣᱟᱹᱜ ᱥᱟᱠᱟᱢ ᱢᱟᱹᱡᱷᱤ ᱵᱟᱵᱟ ᱥᱟᱶᱛᱮ ᱟᱛᱳ ᱨᱮᱱ ᱟᱛᱳ ᱜᱟᱶᱛᱟ ᱦᱚᱲ ᱡᱚᱛᱚ ᱦᱚᱲ ᱢᱤᱞᱟᱹᱣ ᱠᱟᱛᱮ ᱥᱮ ᱥᱩᱨᱮᱥ ᱢᱩᱨᱢᱩ ᱛᱟᱠᱚ ᱢᱤᱞᱟᱹᱣ ᱠᱟᱛᱮ ᱱᱚᱣᱟ ᱰᱷᱟᱹᱨᱣᱟᱹᱜ ᱥᱟᱠᱟᱢ ᱠᱚ ᱟᱹᱜᱩ ᱟᱠᱟᱫᱟ᱾ ᱟᱨ ᱱᱚᱣᱟ ᱰᱷᱟᱹᱨᱣᱟᱹᱜ ᱥᱟᱠᱟᱢ ᱨᱮ ᱪᱮᱫ ᱠᱚ ᱢᱮᱱ ᱦᱚᱪᱚᱭᱮᱫᱟ ᱟᱨ ᱪᱮᱫ ᱠᱚ ᱚᱞ ᱟᱠᱟᱫᱟ, ᱫᱮᱞᱟ ᱱᱚᱣᱟ ᱵᱷᱤᱰᱤᱭᱳ ᱨᱮᱵᱚᱱ ᱵᱟᱲᱟᱭᱮᱫ ᱠᱟᱱᱟ᱾ ᱛᱚ ᱜᱟᱛᱮ ᱠᱚ, ᱵᱟᱰᱟᱭ ᱫᱟᱲᱮᱭᱟᱜ ᱠᱟᱱᱟ ᱵᱚᱱ, ᱡᱟᱦᱟᱸ ᱫᱚ ᱥᱩᱨᱮᱥ ᱢᱩᱨᱢᱩ ᱱᱚᱣᱟ ᱟᱵᱚ ᱫᱤᱥᱚᱢ ᱨᱮ, ᱫᱤᱥᱚᱢ ᱞᱟᱹᱜᱤᱫ ᱛᱮ, ᱟᱨ ᱢᱮᱛᱟᱜ ᱢᱮ ᱥᱩᱨᱮᱥ ᱢᱩᱨᱢᱩ ᱟᱹᱰᱤ ᱨᱮᱸᱜᱮᱡ ᱱᱟᱪᱟᱨ ᱚᱲᱟᱜ ᱠᱷᱚᱱ ᱵᱤᱞᱚᱢᱮᱫ ᱠᱟᱱ, ᱥᱮᱵᱚᱱ ᱧᱮᱞ ᱠᱮᱫ ᱛᱟᱭ ᱩᱱᱤᱭᱟᱜ ᱚᱲᱟᱜ ᱠᱷᱟᱯᱨᱟ ᱨᱮᱭᱟᱜ ᱚᱲᱟᱜ, ᱦᱟᱥᱟ ᱨᱮᱭᱟᱜ ᱚᱲᱟᱜ ᱠᱟᱱ ᱛᱟᱭ᱾ ᱮᱱᱦᱚᱸ ᱱᱚᱣᱟ ᱥᱟᱱᱛᱟᱞ ᱥᱚᱢᱟᱡᱽ ᱨᱮ ᱦᱚᱲ ᱠᱚ ᱠᱚᱪᱞᱚᱱᱮᱫ ᱠᱚ, ᱚᱱᱟ ᱤᱭᱟᱹᱛᱮ ᱥᱟᱱᱛᱟᱞ ᱥᱚᱢᱟᱡᱽ ᱨᱮ ᱦᱚᱲ ᱠᱚ ᱡᱟᱭᱜᱟ ᱠᱚ ᱨᱮᱡ ᱦᱚᱪᱚᱜ ᱠᱟᱱ, ᱡᱟᱭᱜᱟ ᱡᱩᱢᱤᱱ ᱠᱚ ᱨᱮᱡ ᱦᱚᱪᱚᱜ ᱠᱟᱱ, ᱱᱚᱣᱟ ᱠᱚ ᱠᱷᱟᱹᱛᱤᱨ ᱱᱩᱭ ᱟᱹᱰᱤ ᱟᱸᱴ ᱢᱚᱡᱽ ᱥᱮ ᱟᱣᱟᱡᱽ ᱩᱴᱷᱟᱹᱣ ᱞᱟᱹᱜᱤᱫ ᱦᱚᱲᱮ ᱮᱠᱡᱩᱴ ᱮᱫ ᱠᱚᱣᱟ᱾ ᱛᱚ ᱜᱟᱛᱮ ᱠᱚ, ᱵᱟᱲᱟᱭ ᱫᱟᱲᱮᱭᱟᱜ ᱠᱟᱱᱟ ᱵᱚᱱ, ᱡᱟᱦᱟᱸ ᱫᱚ ᱥᱩᱨᱮᱥ ᱢᱩᱨᱢᱩ ᱱᱚᱣᱟ ᱥᱚᱢᱟᱡᱽ ᱞᱟᱹᱜᱤᱫ ᱛᱮ ᱠᱟᱫᱟᱢ ᱮ ᱩᱴᱷᱟᱹᱣ ᱟᱠᱟᱫ, ᱟᱨ ᱱᱚᱣᱟ ᱠᱟᱫᱟᱢ ᱩᱴᱷᱟᱹᱣ ᱠᱟᱛᱮ ᱟᱹᱰᱤ ᱞᱮᱠᱟᱱ ᱦᱚᱲ ᱢᱮᱱᱟᱜ ᱠᱚ, ᱡᱟᱦᱟᱸ ᱫᱚ ᱱᱩᱭᱟᱜ ᱚᱲᱟᱜ ᱠᱚ ᱡᱩᱸᱰᱤᱭᱟᱜ ᱛᱟᱦᱮᱱ, ᱡᱟᱦᱟᱸ ᱫᱚ ᱢᱮᱛᱟᱜ ᱢᱮ 15/2/2026 ᱦᱤᱞᱳᱜ ᱱᱩᱠᱩᱣᱟᱜ 12 ᱵᱟᱡᱮ ᱧᱤᱫᱟᱹ ᱞᱮᱠᱟ ᱚᱲᱟᱜ ᱠᱚ ᱡᱮᱨᱮᱫ ᱛᱟᱠᱚ᱾ ᱛᱚ ᱱᱚᱣᱟ ᱫᱟᱲᱮᱭᱟᱜ ᱠᱟᱱᱟ ᱵᱚᱱ, ᱡᱟᱦᱟᱸ ᱫᱚ ᱥᱩᱨᱮᱥ ᱢᱩᱨᱢᱩ ᱫᱟᱫᱟᱣᱟᱜ ᱚᱲᱟᱜ ᱠᱚ ᱡᱩᱸᱰᱤᱭᱟᱜ ᱛᱟᱦᱮᱱ ᱥᱮ ᱠᱚ ᱡᱮᱨᱮᱫ ᱛᱟᱦᱮᱱ, ᱟᱨ ᱚᱱᱟ ᱨᱮᱱ ᱫᱳᱥᱤ ᱠᱚ ᱧᱟᱢ ᱞᱟᱹᱜᱤᱫ ᱛᱮ ᱥᱮ ᱡᱟᱦᱟᱸᱭ ᱠᱚ ᱵᱟᱹᱲᱤᱡ ᱠᱚ ᱠᱟᱹᱢᱤ ᱟᱠᱟᱫ ᱩᱱᱠᱩ ᱠᱚ ᱧᱟᱢ ᱞᱟᱹᱜᱤᱫ ᱛᱮ, ᱥᱟᱶᱛᱮ ᱱᱚᱣᱟ ᱥᱚᱢᱟᱡᱽ ᱥᱩᱫᱷᱟᱹᱨ ᱞᱟᱹᱜᱤᱫ ᱛᱮ, ᱟᱨ ᱥᱮ ᱥᱚᱢᱟᱡᱽ ᱨᱮ ᱪᱮᱫ ᱞᱮᱠᱟ ᱛᱟᱲᱟᱢ ᱦᱩᱭᱩᱜᱼᱟ ᱚᱱᱟ ᱠᱚ ᱞᱟᱹᱜᱤᱫ ᱛᱮ ᱵᱟᱜᱽᱫᱷᱟᱨᱟ ᱟᱛᱳ ᱥᱮᱫ ᱠᱷᱚᱱ ᱱᱚᱣᱟ ᱠᱟᱜᱚᱡᱽ ᱥᱮ ᱱᱚᱣᱟ ᱰᱷᱟᱹᱨᱣᱟᱹᱜ ᱥᱟᱠᱟᱢ ᱠᱚ ᱟᱹᱜᱩ ᱟᱠᱟᱫ ᱛᱟᱵᱚᱱᱟ᱾ ᱱᱚᱝᱠᱟᱱᱟᱜ ᱜᱟᱞᱢᱟᱨᱟᱣ ᱦᱩᱭᱩᱜ, ᱡᱟᱦᱟᱸ ᱫᱚ ᱟᱵᱚ ᱥᱟᱱᱛᱟᱞ ᱥᱚᱢᱟᱡᱽ ᱥᱮ ᱟᱵᱚ ᱥᱟᱱᱛᱟᱞ ᱨᱮ ᱱᱚᱝᱠᱟᱱᱟᱜ ᱜᱷᱚᱴᱱᱟ ᱦᱩᱭᱩᱜ ᱠᱟᱱ, ᱟᱨ ᱱᱚᱝᱠᱟᱱᱟᱜ ᱜᱷᱚᱴᱱᱟ ᱡᱚᱠᱷᱚᱱ ᱵᱚᱱ ᱜᱚᱲᱚ ᱡᱚᱱᱚᱜ ᱢᱮ, ᱡᱟᱦᱟᱸ ᱫᱚ ᱟᱵᱚ ᱡᱟᱭᱜᱟ ᱠᱚᱠᱚ ᱨᱮᱡ ᱦᱚᱪᱚᱭᱮᱫ ᱵᱚᱱ, ᱨᱮᱡ ᱮᱫ ᱵᱚᱱ, ᱡᱟᱱ ᱵᱩᱡᱽ ᱠᱟᱛᱮ ᱠᱚ ᱨᱮᱡ ᱮᱫ ᱵᱚᱱ, ᱚᱱᱟ ᱠᱚ ᱞᱟᱹᱜᱤᱫ ᱟᱣᱟᱡᱽ ᱠᱚ ᱩᱴᱷᱟᱹᱣᱮᱫ ᱟᱨ ᱚᱱᱟ ᱠᱚ ᱠᱟᱫᱟᱢ ᱩᱴᱷᱟᱹᱣ ᱨᱮ ᱡᱚᱛᱚ ᱦᱚᱲ ᱵᱚᱱ ᱜᱚᱲᱚᱜ ᱢᱟ᱾ ᱜᱟᱛᱮ ᱠᱚ, ᱵᱟᱲᱟᱭ ᱫᱟᱲᱮᱭᱟᱜ ᱠᱟᱱᱟ ᱵᱚᱱ, ᱡᱟᱦᱟᱸ ᱫᱚ ᱱᱚᱣᱟ ᱪᱤᱴᱷᱤ ᱥᱟᱠᱟᱢ ᱨᱮ ᱢᱮᱱ ᱦᱚᱪᱚ ᱟᱠᱟᱫᱟ ᱠᱚ, ᱢᱟ ᱦᱤᱡᱩᱜ ᱛᱟᱵᱚᱱ ᱯᱮ ᱟᱨ ᱢᱤᱫᱴᱮᱡ ᱥᱚᱝᱜᱚᱴᱷᱚᱱ ᱵᱚᱱ ᱵᱮᱱᱟᱣᱟ ᱟᱨ ᱢᱚᱡᱽ ᱛᱮᱵᱚᱱ ᱛᱟᱲᱟᱢᱟ, ᱞᱟᱦᱟ ᱥᱮᱫ ᱛᱟᱲᱟᱢ ᱞᱟᱹᱜᱤᱫ ᱦᱚᱨ ᱵᱚᱱ ᱵᱮᱱᱟᱣᱟ᱾ ᱛᱚ ᱜᱟᱞᱢᱟᱨᱟᱣ ᱠᱚ ᱫᱚᱦᱚ ᱟᱠᱟᱫᱟ, ᱡᱟᱦᱟᱸ ᱫᱚ ᱵᱟᱜᱽᱫᱷᱟᱨᱟ ᱟᱛᱳ, ᱡᱟᱦᱟᱸ ᱫᱚ ᱢᱮᱛᱟᱜ ᱢᱮ ᱵᱟᱜᱽᱫᱷᱟᱨᱟ ᱟᱛᱳ ᱯᱷᱩᱴᱵᱚᱞ ᱢᱮᱪ ᱴᱟᱺᱰᱤ ᱨᱮ, ᱡᱟᱦᱟᱸ ᱫᱚ ᱦᱩᱭᱩᱜ ᱠᱟᱱ 22/2/2026 ᱦᱤᱞᱳᱜ 10 ᱵᱟᱡᱮ ᱵᱚᱱ ᱡᱟᱣᱨᱟᱜ ᱢᱟ ᱵᱟᱜᱽᱫᱷᱟᱨᱟ ᱟᱛᱳ ᱨᱮᱭᱟᱜ ᱯᱷᱩᱴᱵᱚᱞ ᱢᱮᱪ ᱴᱟᱺᱰᱤ ᱨᱮ᱾ ᱛᱚ ᱥᱟᱱᱟᱢ ᱫᱤᱥᱚᱢ ᱨᱮᱱ ᱵᱚᱭᱦᱟ ᱠᱚ ᱥᱮ ᱢᱟᱹᱡᱷᱤ ᱵᱟᱵᱟ ᱠᱚ ᱥᱮ ᱟᱛᱳ ᱨᱮᱱ ᱨᱟᱭᱚᱛ ᱠᱚ, ᱢᱟ ᱚᱸᱰᱮ ᱵᱟᱜᱽᱫᱷᱟᱨᱟ ᱟᱛᱳ ᱛᱮᱵᱚᱱ ᱥᱮᱴᱮᱨᱚᱜ ᱢᱟ ᱟᱨ ᱢᱟ ᱥᱮ ᱟᱣᱟᱡᱽ ᱵᱚᱱ ᱩᱴᱷᱟᱹᱣ ᱢᱟ, ᱱᱚᱝᱠᱟᱱᱟᱜ ᱞᱟᱹᱜᱤᱫ ᱱᱚᱣᱟ ᱫᱩᱯᱲᱩᱵ ᱠᱚ ᱫᱚᱦᱚ ᱟᱠᱟᱫᱟ᱾ ᱛᱚ ᱜᱟᱛᱮ ᱠᱚ, ᱡᱟᱹᱥᱛᱤ ᱵᱟᱝ ᱵᱤᱞᱚᱢ ᱠᱟᱛᱮ ᱱᱚᱜᱼᱚᱭ ᱵᱚᱱ ᱟᱸᱡᱚᱢ ᱠᱮᱫ ᱡᱟᱦᱟᱸ ᱠᱟᱛᱷᱟ ᱥᱮ ᱱᱚᱣᱟ ᱰᱷᱟᱹᱨᱣᱟᱹᱜ ᱥᱟᱠᱟᱢ ᱵᱟᱨᱮᱛᱮᱧ ᱞᱟᱹᱭ ᱟᱸᱡᱚᱢ ᱟᱵᱚᱱ᱾ ᱛᱚ ᱡᱩᱫᱤ ᱱᱚᱣᱟ ᱰᱷᱟᱹᱨᱣᱟᱹᱜ ᱥᱟᱠᱟᱢ, ᱤᱧ ᱥᱮᱫ ᱠᱷᱚᱱ ᱤᱧ ᱢᱮᱱᱫᱟ, ᱡᱟᱹᱥᱛᱤ ᱠᱷᱚᱱ ᱡᱟᱹᱥᱛᱤ ᱥᱮᱭᱟᱨ ᱛᱟᱵᱚᱱ ᱯᱮ ᱟᱨ ᱱᱚᱣᱟ 22 ᱛᱟᱹᱨᱤᱠᱷ ᱵᱟᱜᱽᱫᱷᱟᱨᱟ ᱟᱛᱳ ᱵᱚᱱ ᱥᱮᱴᱮᱨᱚᱜ ᱢᱟ᱾